ᱮᱨᱟ, ᱤᱧ ᱟᱢᱟᱜ ᱡᱟᱸᱜᱟᱧ ᱥᱟᱵᱚᱜ ᱠᱟᱱᱟ ᱱᱟ᱾ ᱤᱧ ᱠᱟᱹᱴᱤᱡ ᱠᱟᱹᱢᱤ ᱧᱚᱜ ᱦᱚᱪᱚᱣᱟᱹᱧ ᱢᱮᱥᱮ᱾ ᱚᱱᱟ ᱢᱟ ᱟᱹᱰᱤ ᱨᱟᱹᱥᱠᱟᱹ ᱨᱚᱢᱚᱡᱽ ᱨᱮᱱᱟᱜ ᱠᱟᱛᱷᱟ ᱠᱟᱱᱟ᱾ ᱰᱟᱺᱜᱩᱣᱟᱹ ᱠᱩᱲᱤ ᱠᱷᱚᱱ ᱟᱯᱮ ᱞᱮᱠᱟᱱ ᱠᱩᱲᱤ ᱥᱟᱞᱟᱜ ᱡᱚᱵᱚᱨᱫᱚᱥ ᱫᱩᱞᱟᱹᱲ ᱞᱮᱠᱷᱟᱱ ᱮᱠᱥᱴᱨᱟ ᱪᱟᱨᱡᱽ᱾ ᱦᱳᱭ ᱱᱟ᱾ ᱟᱢᱟᱜ ᱚᱱᱟ ᱥᱟᱥᱟᱝ ᱜᱩᱞᱟᱹᱪ ᱦᱚᱲᱢᱚ ᱥᱟᱞᱟᱜ ᱠᱷᱮᱞᱰᱩ ᱮᱱᱮᱡ ᱠᱮᱫ ᱛᱟᱭᱚᱢ ᱛᱤᱱᱟᱹᱜ ᱵᱟᱡᱽ ᱵᱟᱡᱽᱱᱟ ᱛᱩᱢᱫᱟᱜ ᱴᱟᱢᱟᱠ ᱟᱛᱮᱧ ᱵᱤᱫᱟᱹᱭ ᱜᱚᱫ ᱠᱟᱢᱟ᱾ ᱛᱤᱱᱟᱹᱜ ᱠᱩᱥᱤ ᱨᱟᱹᱥᱠᱟᱹ ᱨᱮᱢ ᱥᱮᱱᱚᱜᱼᱟ ᱱᱟ, ᱦᱮᱸ? ᱦᱳᱭ ᱱᱟ, ᱛᱤᱱᱟᱹᱜ ᱠᱩᱥᱤ ᱨᱟᱹᱥᱠᱟᱹ ᱨᱮᱢ ᱥᱮᱱᱚᱜᱼᱟ᱾ ᱟᱭᱳ ᱱᱟ ᱜᱩᱱᱰᱟ ᱱᱟ ᱜᱩᱱᱰᱟ ᱱᱟ ᱴᱟ, ᱰᱟᱝᱨᱟ ᱜᱩᱱᱰᱟ ᱱᱟ ᱜᱩᱱᱰᱟ ᱱᱟ ᱴᱟ, ᱥᱮᱛᱟ ᱜᱩᱱᱰᱟ᱾ ᱮᱭ ᱪᱚᱱᱫᱚᱱ, ᱟᱨᱮ ᱯᱳᱭᱞᱳ ᱠᱷᱚᱱ ᱜᱮ ᱟᱢ ᱠᱟᱹᱢᱤ ᱦᱚᱨᱟ ᱞᱟᱹᱜᱤᱫ ᱵᱟᱠᱚ ᱯᱟᱨᱚᱢ ᱟᱠᱟᱫᱤᱧᱟ᱾ ᱛᱮᱦᱮᱧ ᱡᱩᱫᱤ ᱤᱧ ᱱᱚᱣᱟ ᱥᱮᱸᱫᱽᱨᱟ ᱥᱤᱠᱟᱹᱨᱤᱭᱟᱹ ᱴᱷᱮᱱ ᱠᱷᱚᱱ ᱨᱟᱠᱟᱵ ᱪᱷᱟᱲᱟᱣ ᱤᱫᱤᱭᱟ, ᱛᱚᱵᱮ ᱟᱢᱮᱢ ᱦᱩᱭᱩᱜᱼᱟ ᱱᱚᱣᱟ ᱡᱚᱡᱚ ᱚᱱᱛᱮ ᱨᱮ ᱟᱦᱟᱨ ᱟᱦᱟᱨ᱾ ᱵᱟᱝᱟ ᱫᱟᱫᱟ, ᱮᱱᱛᱮ ᱨᱮᱦᱚᱸ ᱤᱧᱟᱹᱜ ᱢᱚᱱᱮ ᱛᱮ ᱵᱚᱛᱚᱨ ᱵᱟᱹᱪᱩᱜᱼᱟ᱾ ᱪᱮᱫᱟᱜ ᱥᱮ ᱛᱮᱦᱮᱧ ᱢᱤᱫᱴᱟᱝ ᱯᱟᱯᱤ ᱡᱟᱱᱣᱟᱨ ᱴᱷᱮᱱ ᱠᱷᱚᱱᱟᱜ ᱡᱟᱱᱟᱢ ᱟᱭᱳ ᱟᱨ ᱵᱟᱞᱮ ᱵᱟᱞᱚᱠ ᱤᱧ ᱵᱟᱧᱪᱟᱣ ᱠᱮᱫ ᱠᱤᱱᱟ᱾ ᱚᱱᱟ ᱠᱷᱟᱹᱛᱤᱨ ᱤᱧᱟᱹᱜ ᱢᱚᱱᱮ ᱡᱤᱣᱤ ᱨᱮ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱦᱚᱸ ᱵᱟᱝᱟ ᱫᱟᱫᱟ, ᱤᱧᱟᱹᱜ ᱢᱚᱱᱮ ᱡᱤᱣᱤ ᱨᱮ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱪᱚᱱᱫᱚᱱ, ᱵᱮᱥ ᱵᱮᱥ ᱛᱮᱧ ᱢᱮᱛᱟᱢ ᱠᱟᱱᱟ, ᱤᱧᱟᱹᱜ ᱢᱮᱫ ᱥᱟᱢᱟᱝ ᱠᱷᱚᱱ ᱥᱟᱦᱟ ᱜᱚᱫᱚᱜ ᱢᱮ᱾ ᱫᱟᱫᱟ! ᱟᱨᱮ ᱫᱟᱫᱟ, ᱟᱢᱟᱜ ᱥᱟᱹᱨᱤ ᱫᱚ ᱞᱟᱡᱟᱣ ᱵᱟᱢ ᱵᱩᱡᱷᱟᱹᱣᱮᱫᱼᱟ? ᱦᱳᱭ᱾ ᱦᱚᱸ ᱵᱟᱝᱟ ᱫᱟᱫᱟ, ᱱᱩᱭ ᱠᱩᱲᱤ ᱜᱤᱫᱽᱨᱟᱹ ᱡᱩᱫᱤ ᱟᱢᱤᱡ ᱢᱤᱥᱨᱟ ᱵᱟᱠᱷᱟᱱ ᱟᱢᱤᱡ ᱡᱟᱱᱟᱢ ᱟᱭᱳ ᱦᱩᱭ ᱠᱚᱜᱼᱟ, ᱟᱢ ᱱᱩᱭ ᱪᱮᱛᱟᱱ ᱨᱮ ᱵᱮᱵᱟᱹᱲᱤᱡ ᱮᱢ ᱠᱟᱹᱢᱤ ᱫᱟᱲᱮ ᱠᱮᱭᱟ? ᱪᱚᱱᱫᱚᱱ! ᱤᱧ ᱨᱮᱱ ᱫᱚ ᱟᱭᱳ ᱵᱟᱵᱟ ᱵᱚᱭᱦᱟ ᱢᱤᱥᱨᱟ ᱪᱤᱞᱤ ᱦᱚᱸ ᱵᱟᱹᱪᱩᱜ ᱠᱚᱛᱤᱧᱟ᱾ ᱵᱟᱝᱟ ᱫᱟᱫᱟ! ᱭᱟ, ᱤᱧ ᱫᱚ ᱚᱱᱟ ᱥᱚᱨᱜᱚ ᱠᱷᱚᱱᱤᱧ ᱩᱪᱟᱹᱲ ᱧᱩᱨ ᱟᱠᱟᱱᱟ ᱭᱟ᱾ ᱱᱚᱣᱟ ᱯᱟᱛᱟᱞ ᱯᱚᱥᱟᱜ ᱠᱟᱛᱮ ᱤᱧ ᱫᱚᱧ ᱩᱰᱩᱠ ᱟᱠᱟᱱᱟ᱾ ᱮᱭ ᱪᱚᱱᱫᱚᱱ! ᱤᱧᱟᱹᱜ ᱴᱟᱨᱜᱮᱴ ᱟᱹᱣᱨᱤ ᱯᱷᱩᱞᱯᱷᱤᱞᱚᱜ ᱵᱷᱳᱨ ᱤᱧ ᱱᱩᱭ ᱟᱥᱟ ᱫᱚ ᱢᱚᱴᱮ ᱵᱟᱹᱧ ᱟᱲᱟᱜ ᱟᱭᱟ᱾ ᱟᱨᱮ ᱵᱟᱝ! ᱢᱟᱨᱟᱝ ᱫᱟᱫᱟ, ᱤᱧᱟᱹᱜ ᱢᱤᱫᱴᱟᱝ ᱠᱟᱛᱷᱟ ᱵᱟᱝ ᱴᱷᱤᱠᱟᱹ ᱫᱚᱦᱚ ᱠᱟᱜ᱾ ᱟᱞᱮ ᱫᱚ ᱟᱥᱟ ᱜᱮᱭᱟ ᱡᱟᱦᱟᱱᱟᱜ ᱪᱤᱠᱟᱹ ᱢᱟᱲᱟᱝ ᱨᱮ ᱟᱢᱤᱡ ᱯᱳᱭᱞᱳ ᱴᱟᱨᱜᱮᱴ ᱦᱩᱭᱩᱜᱼᱟ᱾ ᱟᱪᱪᱷᱟ᱾ ᱱᱩᱭ ᱟᱢᱤᱡ ᱦᱩᱰᱤᱧ ᱵᱚᱭᱦᱟ᱾ ᱦᱚᱸ ᱢᱟᱨᱟᱝ ᱫᱟᱫᱟ᱾ ᱟᱪᱪᱷᱟ, ᱤᱧᱟᱹᱜ ᱴᱷᱮᱱ ᱪᱚᱨᱪᱟ ᱛᱤᱧ ᱱᱮᱦᱚᱨ ᱠᱟᱱᱟ ᱫᱤᱫᱤ᱾ ᱟᱪᱪᱷᱟ, ᱟᱪᱪᱷᱟ, ᱴᱷᱤᱠ᱾ ᱟᱢᱟᱜ ᱦᱚᱲᱢᱚ ᱡᱤᱣᱤ ᱨᱮ ᱵᱚᱛᱚᱨ ᱵᱟᱹᱜᱤ ᱫᱮᱭᱟ ᱠᱟᱛᱮ ᱱᱚᱣᱟ ᱴᱷᱟᱶ ᱠᱷᱚᱱᱟᱜ ᱥᱮᱱᱚᱜ ᱢᱮ ᱫᱩ᱾ ᱟᱪᱪᱷᱟ, ᱴᱷᱤᱠ ᱜᱮᱭᱟ, ᱪᱟᱞᱟᱜ ᱠᱟᱱᱟ, ᱪᱟᱞᱟᱜ ᱠᱟᱱᱟ᱾ ᱮ ᱫᱟᱫᱟ! ᱫᱟᱫᱟ ᱵᱟᱹᱵᱩ ᱫᱟᱢ ᱠᱚᱭᱟ? ᱛᱤ ᱛᱷᱟᱨ ᱛᱷᱟᱨ ᱛᱟᱢᱟ ᱦᱟᱨᱟ ᱠᱟᱱᱟ᱾ ᱪᱚᱱᱫᱚᱱ, ᱵᱟᱹᱨᱩᱫ ᱜᱟᱫᱟ ᱨᱮ ᱥᱮᱸᱜᱮᱞ ᱞᱟᱜᱟᱣ ᱠᱟᱛᱮ ᱟᱹᱰᱤ ᱜᱟᱱᱮᱢ ᱠᱩᱲᱤ᱾ ᱛᱮᱦᱮᱧ ᱱᱚᱣᱟ ᱴᱷᱟᱶ ᱨᱮ ᱱᱩᱠᱩ ᱦᱚᱲ ᱠᱚ ᱧᱮᱞ ᱠᱟᱛᱮ, ᱵᱚᱭᱟ ᱵᱚᱭᱟ ᱛᱟᱢᱥᱟ ᱛᱩᱯᱤᱥᱟ ᱧᱮᱞ ᱠᱟᱛᱮ ᱡᱚᱛᱚ ᱦᱚᱲ ᱠᱚ ᱵᱚᱛᱚᱨᱚᱜ ᱠᱟᱱᱟ᱾ ᱴᱷᱤᱠ ᱚᱱᱠᱟ ᱜᱮ᱾ ᱮ ᱨᱟᱢᱟ ᱵᱟᱵᱟ! ᱭᱟ ᱢᱟᱲ ᱜᱷᱟᱹᱴᱤ ᱛᱮ ᱥᱮᱱᱚᱜ ᱞᱟᱹᱜᱤᱫ ᱭᱟ ᱢᱟᱲ ᱠᱟᱴ ᱥᱩᱣᱟᱹᱨᱤ ᱟᱹᱜᱩᱭ ᱵᱤᱱ ᱭᱟ! ᱢᱟᱲ ᱠᱟᱴ ᱥᱩᱣᱟᱹᱨᱤ ᱥᱮᱴᱮᱨᱚᱜᱼᱟ᱾ ᱱᱤᱛᱚᱜ ᱜᱚᱡ ᱦᱚᱲᱢᱚ ᱞᱟᱹᱠᱛᱤ᱾ ᱮᱭ, ᱪᱟᱞᱟᱣ ᱢᱮ ᱫᱟᱫᱟ᱾ ᱮᱭ, ᱥᱟᱢᱟᱝ ᱨᱮ ᱠᱚᱲᱟ ᱵᱟᱹᱧ ᱚᱲᱟᱜ ᱠᱟᱱᱟ᱾ ᱮᱭ, ᱪᱟᱞᱟᱣ ᱢᱮ ᱵᱚᱞᱮ᱾ ᱟᱢᱟᱜ ᱛᱤ ᱛᱤᱧ ᱜᱚᱡ ᱞᱮᱱᱠᱷᱟᱱ ᱟᱢᱟᱜ ᱫᱟᱲᱮ ᱨᱮ ᱢᱟᱲ ᱜᱷᱟᱹᱴᱤ ᱛᱤᱧ ᱪᱟᱞᱟᱜᱼᱟ᱾ ᱤᱧᱟᱹᱜ ᱱᱚᱣᱟ ᱟᱛᱢᱟ ᱥᱟᱱᱛᱤ ᱧᱟᱢᱟᱭ ᱫᱟᱫᱟ᱾ ᱤᱧᱟᱹᱜ ᱟᱛᱢᱟ ᱥᱟᱱᱛᱤ ᱧᱟᱢᱟᱭ᱾ ᱦᱟᱸ! ᱤᱧ ᱟᱢᱤᱧ ᱜᱚᱡ ᱢᱮ ᱢᱟᱱᱮᱧ ᱜᱚᱡ ᱢᱮᱭᱟ᱾ ᱪᱮᱫᱟᱜ? ᱟᱢ ᱥᱟᱞᱟ ᱦᱟᱨᱟᱢ ᱡᱟᱫᱟ ᱜᱮ ᱤᱧᱟᱹᱜ ᱢᱮᱫ ᱥᱟᱢᱟᱝ ᱨᱮ ᱠᱷᱟᱹᱞᱤ ᱡᱟᱹᱱᱩᱢ ᱞᱮᱠᱟᱱ ᱜᱟᱸᱰᱮ ᱠᱟᱱᱟᱭᱟ᱾ ᱚᱱᱟ ᱡᱟᱹᱱᱩᱢ ᱜᱮ ᱛᱮᱦᱮᱧ ᱤᱧᱟᱹᱜ ᱱᱚᱣᱟ ᱢᱮᱫ ᱠᱷᱚᱱᱮ ᱥᱟᱦᱟ ᱜᱤᱰᱤ ᱠᱟᱜ᱾ ᱦᱟᱸ, ᱨᱟᱹᱯᱩᱫ ᱞᱮᱱᱠᱷᱟᱱᱮᱢ ᱡᱚᱲᱟᱣ ᱨᱩᱣᱟᱹᱲ ᱠᱟᱜᱼᱟ᱾ ᱟᱨ ᱟᱫ ᱞᱮᱱᱠᱷᱟᱱᱮᱢ ᱯᱟᱱᱛᱮ ᱧᱟᱢ ᱟᱹᱜᱩ ᱟᱠᱚᱣᱟ᱾ ᱟᱨ ᱤᱧ ᱥᱟᱞᱟᱜ ᱮᱢ ᱵᱮᱤᱢᱟᱱ ᱞᱮᱠᱷᱟᱱ, ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱤᱨᱞᱟᱹ, ᱦᱤᱨᱞᱟᱹ ᱢᱟᱨᱟᱝ ᱵᱩᱨᱩ ᱦᱚᱯᱚᱱ ᱮᱨᱟ ᱫᱟᱫᱟ, ᱤᱧ ᱱᱚᱣᱟ ᱫᱚ ᱪᱮᱫ ᱤᱧ ᱪᱤᱠᱟᱹ ᱠᱮᱭᱟ ᱢᱟᱨᱟᱝ ᱫᱟᱫᱟ? ᱱᱚᱣᱟ ᱫᱚ ᱪᱮᱫ ᱤᱧ ᱪᱤᱠᱟᱹ ᱠᱮᱭᱟ? ᱮ ᱡᱩᱜᱚᱞ, ᱤᱧ ᱪᱮᱫ ᱟᱢᱤᱧ ᱜᱚᱡ ᱫᱟᱲᱮᱭᱟᱢᱟ ᱭᱟ? ᱢᱟᱨᱟᱝ ᱫᱟᱫᱟ, ᱟᱢ ᱯᱚᱨᱮ ᱤᱧᱤᱡ ᱦᱚᱯᱚᱱ ᱞᱮᱠᱟ᱾ ᱢᱟᱨᱟᱝ ᱫᱟᱫᱟ᱾ ᱪᱚᱱᱫᱚᱱ, ᱵᱟᱵᱟ ᱠᱟᱛᱷᱟ ᱵᱟᱝ ᱵᱟᱛᱟᱣ ᱠᱟᱛᱮ ᱤᱧ ᱵᱟᱹᱲᱤᱡ ᱦᱚᱨ ᱛᱮᱧ ᱛᱟᱲᱟᱢ ᱮᱫᱟ ᱪᱚᱱᱫᱚᱱ᱾ ᱢᱟᱨᱟᱝ ᱫᱟᱫᱟ᱾ ᱦᱳᱭ ᱪᱚᱱᱫᱚᱱ, ᱚᱱᱟ ᱡᱟᱹᱱᱤ ᱟᱥᱮᱱ ᱵᱷᱤᱛᱤᱨ ᱨᱮ ᱥᱟᱨᱟ ᱡᱤᱵᱚᱱ ᱨᱟᱜ ᱵᱚᱫᱚᱞ ᱛᱮ᱾ ᱢᱟᱨᱟᱝ ᱫᱟᱫᱟ᱾ ᱱᱚᱣᱟ ᱢᱟᱫ ᱫᱟᱨᱮ ᱨᱮ ᱞᱟᱫᱮ ᱠᱟᱛᱮ ᱢᱟᱲ ᱜᱷᱟᱹᱴᱤ ᱛᱮ ᱤᱫᱤᱭᱮ᱾ ᱢᱟᱨᱟᱝ ᱫᱟᱫᱟ᱾ ᱰᱟᱹᱰᱤᱭᱟᱱᱟ, ᱰᱟᱹᱰᱤᱭᱟᱱᱟ, ᱤᱧᱟᱹᱜ ᱯᱟᱯ ᱨᱮᱱᱟᱜ ᱯᱟᱞᱟ ᱫᱚ ᱛᱩᱭᱩ ᱛᱤᱧᱟᱹ᱾ ᱢᱟᱨᱟᱝ ᱫᱟᱫᱟ᱾ ᱦᱮᱸ ᱪᱚᱱᱫᱚᱱ, ᱱᱩᱠᱩ ᱥᱟᱱᱟᱢ ᱦᱚᱲᱤᱧ ᱞᱟᱹᱭ ᱟᱠᱚᱣᱟ᱾ ᱢᱟᱨᱟᱝ ᱫᱟᱫᱟ᱾ ᱡᱟᱱᱟᱢ ᱟᱭᱳ ᱫᱚ ᱫᱷᱟᱹᱨᱛᱤ ᱟᱭᱳ ᱠᱷᱚᱱᱮ ᱥᱮᱬᱟ ᱜᱮᱭᱟ᱾ ᱪᱚᱱᱫᱚᱱ᱾ ᱢᱟᱨᱟᱝ ᱫᱟᱫᱟ᱾ ᱪᱚᱱᱫᱚᱱ᱾ ᱢᱟᱨᱟᱝ ᱫᱟᱫᱟ᱾ ᱠᱚᱴ, ᱠᱚᱴ, ᱠᱚᱴᱚᱨᱟ᱾ ᱵᱷᱤᱛᱨᱤ ᱨᱮ ᱠᱷᱚᱵᱚᱨ ᱪᱮᱫ ᱞᱮᱠᱟ? ᱵᱟᱥ, ᱦᱟᱛ ᱵᱚᱱᱫᱚ ᱞᱚᱜᱚᱱ ᱵᱟ᱾ ᱟᱢᱟᱜ ᱠᱚᱞᱮ ᱨᱮᱜᱮ ᱤᱧ ᱫᱚ ᱛᱟᱦᱮᱱ ᱥᱟᱱᱟᱧᱟ᱾